ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 19 ᱟᱢᱤ ᱥᱟᱹᱜᱩᱱ ᱢᱟᱦᱟ ᱟᱨ ᱵᱟᱝ 7 ᱡᱩᱱ ᱵᱩᱫᱷᱵᱟᱨ᱾ ᱟᱨ ᱛᱮᱦᱮᱧ ᱫᱚ ᱥᱮᱴᱮᱨ ᱦᱩᱭ ᱠᱟᱱᱟ ᱥᱚᱨᱮᱱ ᱵᱟᱹᱠᱷᱩᱞ ᱚᱲᱟᱜ᱾ ᱱᱚᱰᱮ ᱜᱤᱨᱟᱹ ᱛᱚᱞ ᱦᱩᱭᱩᱜ ᱠᱟᱱᱟ᱾ ᱱᱚᱣᱟ ᱫᱚ ᱜᱚᱥᱚ ᱵᱟᱯᱞᱟ ᱟᱨ ᱵᱟᱝ ᱢᱟᱨᱮ ᱵᱟᱯᱞᱟ ᱨᱮᱭᱟᱜ ᱜᱤᱨᱟᱹ ᱛᱚᱞ ᱦᱩᱭᱩᱜ ᱠᱟᱱᱟ, ᱜᱚᱱᱚᱝ ᱥᱤᱫᱤ᱾ ᱴᱷᱤᱠ ᱜᱮᱭᱟ, ᱫᱮᱞᱟ ᱵᱚ ᱵᱷᱤᱛᱤᱨ ᱥᱮᱱ ᱜᱮ ᱵᱚᱞᱚ ᱞᱮᱱ ᱜᱮ᱾ ᱟᱵᱚ ᱜᱮᱥᱮ ᱵᱚᱱ ᱯᱷᱟᱸᱠᱟᱜ ᱠᱟᱱᱟ᱾ ᱦᱳᱭ ᱡᱮ ᱵᱟᱝ ᱯᱷᱟᱸᱠᱟᱜ ᱥᱮ ᱵᱟᱝ, ᱚᱱᱟ ᱤᱭᱟᱹ ᱪᱮᱫ ᱵᱟᱝ ᱯᱷᱟᱸᱠᱟᱜᱼᱟ? ᱦᱳᱭ ᱡᱮ ᱚᱸᱰᱮ 14-15 ᱡᱮᱛᱮ ᱵᱚᱱ ᱥᱚᱝᱮᱜᱼᱟ, 14-15, ᱚᱱᱟ ᱛᱚᱞ ᱚᱲᱟᱜ ᱢᱟᱱᱮ ᱪᱟᱵᱟᱭᱮᱱᱟ᱾ ᱚᱲᱟᱜ ᱨᱮᱜᱮ ᱫᱚᱦᱚᱭ ᱯᱮ ᱵᱟᱥᱮ ᱵᱟᱹᱵᱩ᱾ ᱦᱟᱯᱮ᱾ ᱵᱟᱝ, ᱟᱫᱚ ᱟᱞᱚᱢ ᱢᱮᱱᱟ᱾ ᱫᱩᱥᱨᱟᱹ ᱢᱟᱥ ᱦᱚᱛᱮ᱾ ᱛᱟᱯᱚᱨᱮ ᱩᱱᱤ ᱵᱟᱫᱨᱟ ᱛᱟᱦᱮᱱᱟ, ᱫᱩᱥᱨᱟᱹ ᱢᱟᱥ ᱵᱚᱱ ᱠᱚᱨᱟᱣᱟ᱾ ᱟᱨ ᱵᱟᱝᱠᱷᱟᱱ ᱫᱚ ᱟᱯᱮ ᱦᱮᱡ ᱡᱩᱞᱟᱭ᱾ ᱴᱷᱤᱠ ᱜᱮᱭᱟ, ᱱᱚᱰᱮ ᱥᱮᱴᱮᱨ ᱦᱩᱭᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱪᱟᱹᱞᱩ ᱠᱟᱱᱟ ᱠᱟᱹᱢᱤ ᱦᱚᱨᱟ᱾ ᱟᱨ ᱜᱤᱨᱟᱹ ᱛᱚᱞ ᱪᱟᱹᱞᱩ ᱟᱠᱟᱱᱟ᱾ ᱢᱚᱬᱮ ᱜᱚᱴᱟᱝ ᱫᱚ ᱵᱟᱝᱟ, ᱢᱚᱬᱮ ᱜᱚᱴᱟᱝ ᱫᱚ ᱫᱤᱥᱚᱢ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱯᱮᱲᱟ ᱞᱤᱥᱴ ᱪᱟᱹᱞᱩ ᱠᱟᱱᱟ᱾ ᱱᱚᱜᱼᱚᱭ ᱞᱤᱥᱴ ᱨᱮᱫᱚ ᱦᱩᱭ ᱪᱟᱵᱟ ᱠᱟᱱᱟ᱾ ᱠᱷᱩᱵ ᱡᱷᱟᱹᱞ ᱡᱷᱟᱹᱞ ᱧᱚᱜ ᱜᱮᱭᱟ᱾ ᱴᱷᱤᱠ ᱜᱮᱭᱟ, ᱱᱤᱛᱚᱜ ᱫᱚ ᱱᱟᱦᱟᱜ ᱢᱟᱱᱮ ᱥᱟᱯᱲᱟᱣ ᱦᱩᱭᱩᱜᱼᱟ᱾ ᱪᱮᱫ ᱮᱢ ᱢᱮᱱᱟ? ᱢᱚᱬᱮ ᱜᱚᱴᱟᱝ ᱛᱮᱧᱟᱝ, ᱟᱢ ᱢᱚᱬᱮ ᱜᱚᱴᱟᱝ ᱵᱷᱟᱜᱽ ᱩᱰᱩᱠ ᱢᱮ᱾ ᱵᱟᱞᱢᱟ ᱟᱨ ᱚᱠᱚᱭ ᱵᱚᱱ ᱟᱯᱮ ᱢᱟᱹᱭ ᱠᱚᱫᱚ ᱩᱛᱩ ᱛᱮᱯᱮ ᱥᱤᱰᱟᱹᱝ ᱫᱚ᱾ ᱢᱟᱱᱛᱟᱱ ᱵᱟᱹᱞᱤᱜᱟᱹᱲᱭᱟᱹ ᱢᱟᱹᱡᱷᱤ ᱵᱟᱵᱟ, ᱥᱟᱺᱜᱤᱧ ᱠᱷᱚᱱ ᱜᱮ ᱟᱹᱞᱤᱧᱟᱜ ᱜᱚᱰ ᱡᱚᱦᱟᱨ ᱟᱛᱟᱝ ᱫᱟᱨᱟᱢ ᱥᱟᱶᱛᱮ ᱥᱟᱱᱟᱢ ᱠᱚ ᱡᱚᱦᱟᱨ ᱵᱤᱱ ᱪᱟᱞ ᱦᱟᱹᱴᱤᱧ ᱟᱠᱚᱣᱟ᱾ ᱚᱞ ᱠᱩᱞ ᱨᱮᱭᱟᱜ ᱫᱤᱥ ᱦᱩᱫᱤᱥ ᱥᱟᱶᱛᱮ ᱯᱚᱱ ᱜᱚᱸᱰᱟ ᱚᱠᱟ ᱞᱮᱠᱟ ᱞᱟᱝ ᱮᱯᱮᱢᱟ, ᱚᱱᱟ ᱨᱮᱭᱟᱜ ᱦᱤᱥᱟᱹᱵ ᱞᱟᱛᱟᱨ ᱨᱮᱞᱤᱧ ᱚᱞ ᱥᱚᱫᱚᱨ ᱠᱮᱜᱼᱟ᱾ ᱡᱟᱦᱮᱨ ᱫᱟᱨᱮ ᱟᱨ ᱵᱟᱝ ᱢᱟᱹᱡᱷᱤ ᱢᱟᱹᱰᱞᱟᱹ 10 ᱴᱟᱠᱟ, ᱡᱚᱜᱚ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱵᱷᱚᱞᱵᱷᱟᱹᱭ 5 ᱴᱟᱠᱟ, ᱥᱤᱸᱜᱟᱹᱲ ᱴᱷᱮᱸᱜᱟ 5 ᱴᱟᱠᱟ, ᱦᱤᱞᱤᱛ 5 ᱴᱟᱠᱟ, ᱛᱤᱛᱨᱤ 10 ᱴᱟᱠᱟ, ᱞᱚᱞᱚ ᱫᱟᱜ ᱵᱟᱥᱟᱝ ᱫᱟᱜ 15 ᱴᱟᱠᱟ, ᱥᱚᱝ ᱪᱷᱟᱰᱟᱣᱱᱤ 20 ᱴᱟᱠᱟ, ᱡᱷᱟᱹᱱᱴᱤ ᱯᱮᱭᱟ, ᱪᱟᱹᱰᱤ ᱢᱤᱫᱴᱟᱹᱝ, ᱦᱟᱺᱰᱤ ᱴᱩᱠᱩᱡ ᱢᱤᱫᱴᱟᱹᱝ, ᱵᱚᱦᱚᱜ ᱥᱚᱲᱮ ᱯᱮ ᱠᱟᱴᱷᱟ, ᱠᱟᱹᱥᱤ ᱴᱟᱺᱰᱤ ᱚᱛᱟ ᱫᱟᱲᱮ ᱵᱟᱨᱭᱟ, ᱵᱟᱞᱟ ᱞᱚᱥᱚᱫ, ᱵᱟᱞᱟ ᱠᱤᱭᱟᱹ, ᱵᱟᱞᱟ ᱠᱟᱨᱦᱟ, ᱵᱟᱞᱟ ᱪᱩᱠᱟᱹᱜ, ᱱᱤᱢᱩᱠ ᱛᱟᱹᱢᱩᱠ, ᱨᱤᱝᱲᱤ ᱰᱷᱟᱹᱝᱲᱤ ᱨᱟᱦᱟᱢ, ᱯᱚᱱ ᱜᱚᱸᱰᱟ ᱤᱫᱤ ᱠᱚ 15 ᱦᱚᱲ ᱜᱮ ᱦᱤᱡᱩᱜ ᱯᱮ᱾ ᱤᱝᱨᱮᱡᱤ ᱢᱟᱹᱦᱤᱛ 8/7/2023 23 ᱦᱤᱛ ᱥᱚᱱᱤᱵᱟᱨ ᱦᱤᱞᱳᱜ ᱫᱚ ᱯᱮᱲᱟ ᱠᱚ ᱡᱟᱣᱨᱟᱜᱼᱟ᱾ ᱤᱝᱨᱮᱡᱤ ᱢᱟᱹᱦᱤᱛ 9/7/2023 ᱦᱤᱛ ᱨᱚᱵᱤᱵᱟᱨ ᱥᱮᱛᱟᱜ ᱵᱮᱲᱟ 9 ᱴᱟᱲᱟᱝ ᱚᱠᱛᱚ ᱨᱮ ᱢᱚᱬᱮ ᱢᱟᱯᱟᱧᱡᱤ ᱠᱚ ᱜᱚᱲᱟ ᱯᱮ ᱮᱥᱮᱫᱟ᱾ ᱡᱟᱦᱟᱱᱟᱜ ᱮᱴᱠᱮᱴᱚᱬᱮ ᱯᱮ ᱵᱩᱡᱷᱟᱹᱣ ᱠᱷᱟᱱ ᱱᱚᱣᱟ ᱱᱚᱢᱵᱚᱨ ᱛᱮ ᱦᱚᱦᱚᱭ ᱵᱤᱱ᱾ ᱡᱚᱦᱟᱨ, ᱟᱹᱞᱤᱧ ᱜᱮ ᱡᱟᱢᱰᱤᱦᱟᱹ ᱢᱟᱹᱡᱷᱤ ᱵᱟᱵᱟ᱾ ᱤᱱᱟᱹᱜ ᱫᱚ ᱱᱟᱜ ᱨᱟᱭᱵᱟᱨ ᱠᱤᱱ ᱵᱟᱝ? ᱨᱟᱭᱵᱟᱨ ᱠᱤᱱ ᱵᱟᱝ? ᱦᱟᱹᱱᱤ ᱠᱤᱥᱟᱹᱬ ᱪᱮᱫᱟᱜ ᱠᱷᱚᱨᱪᱚ ᱦᱚᱪᱚᱭᱟ? ᱢᱤᱫᱴᱮᱡ ᱜᱟᱹᱰᱤ ᱛᱮᱠᱷᱟᱱ ᱤᱭᱟᱹ ᱠᱚ ᱞᱟᱫᱮ᱾ ᱥᱟᱭ ᱥᱟᱭ ᱠᱚ ᱠᱟᱹᱢᱤ ᱠᱮᱭᱟ, ᱱᱤᱭᱟᱹ ᱢᱤᱫᱴᱮᱡ ᱵᱟᱠᱚ ᱴᱷᱤᱠ ᱜᱮᱭᱟ, ᱱᱚᱰᱮ ᱜᱤᱨᱟᱹ ᱛᱚᱞ ᱦᱩᱭᱱᱟ᱾ ᱦᱤᱡᱩᱜ ᱠᱟᱱ ᱡᱩᱞᱟᱭ ᱪᱟᱸᱫᱚ, ᱤᱝᱨᱮᱡᱤ ᱢᱟᱹᱦᱤᱛ 8/7/2023 ᱦᱤᱛ ᱥᱳᱢᱵᱟᱨ ᱫᱤᱱ ᱨᱮᱫᱚ ᱯᱮᱲᱟ ᱠᱚ ᱡᱟᱣᱨᱟᱜᱼᱟ᱾ ᱟᱨ 9/7/2023 ᱦᱤᱛ ᱨᱚᱵᱤᱵᱟᱨ ᱦᱤᱞᱳᱜ ᱫᱚ ᱱᱚᱰᱮ ᱜᱚᱲᱟ ᱠᱚ ᱮᱥᱮᱫᱟ᱾ ᱩᱱᱠᱩ ᱫᱚ ᱠᱩᱲᱤ ᱚᱲᱟᱜ ᱯᱟᱦᱴᱟ ᱨᱮᱱ ᱱᱟᱜ ᱠᱚ ᱦᱤᱡᱩᱜᱼᱟ ᱜᱚᱱᱚᱝ ᱤᱫᱤ᱾ ᱚᱱᱟ ᱫᱚ ᱱᱟᱜ ᱵᱟᱹᱞᱤᱜᱟᱹᱲᱤᱭᱟᱹ ᱟᱹᱛᱩ ᱥᱮᱱ ᱠᱷᱚᱱ ᱠᱚ ᱦᱤᱡᱩᱜᱼᱟ᱾ ᱱᱚᱣᱟ ᱫᱚ ᱱᱟᱜ ᱠᱚᱲᱟ ᱚᱲᱟᱜ ᱵᱟᱰᱟᱭ ᱠᱟᱜ ᱛᱟᱵᱚᱱ ᱯᱮ᱾ ᱟᱨ ᱥᱟᱱᱟᱢ ᱠᱚᱵᱚ ᱥᱮᱴᱮᱨᱚᱜᱼᱟ, ᱮᱱᱮᱡ ᱟᱵᱚ, ᱥᱮᱨᱮᱧ ᱟᱵᱚ, ᱨᱟᱹᱥᱠᱟᱹᱭᱟᱵᱚ᱾ ᱢᱟ ᱛᱚᱵᱮ ᱴᱷᱤᱠ ᱜᱮᱭᱟ, ᱥᱟᱱᱟᱢ ᱠᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾